ᱥᱟᱱᱟᱢ ᱠᱚᱜᱮ ᱡᱚᱦᱟᱨ᱾ ᱱᱚᱣᱟ ᱵᱞᱚᱜᱥ ᱚᱯᱷ ᱞᱩᱵᱤ ᱵᱟᱦᱟ ᱪᱮᱱᱮᱞ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱟᱥᱟᱭ ᱤᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱛᱚ 22ᱥᱮ ᱰᱤᱥᱮᱢᱵᱚᱨ ᱯᱟᱹᱨᱥᱤ ᱡᱤᱛᱠᱟᱹᱨ ᱢᱟᱦᱟ, ᱚᱱᱟ ᱵᱟᱠᱷᱨᱟ ᱛᱮ ᱥᱟᱹᱛ ᱥᱟᱯᱲᱟᱣ ᱠᱟᱛᱮ ᱰᱤᱯᱟᱨᱴᱢᱮᱱᱴ ᱪᱟᱞᱟᱜ ᱞᱟᱹᱜᱤᱫ ᱞᱮ ᱚᱰᱚᱠ ᱟᱠᱟᱱᱟᱞᱮ ᱯᱟᱹᱨᱥᱤ ᱡᱤᱛᱠᱟᱹᱨ ᱢᱟᱦᱟ ᱢᱟᱱᱟᱣ ᱞᱟᱹᱜᱤᱫ᱾ ᱛᱚ ᱡᱮᱦᱮᱛᱩ ᱵᱟᱝ ᱡᱚᱢ ᱛᱮᱞᱮ ᱚᱰᱚᱠ ᱟᱠᱟᱱᱟ, ᱚᱱᱟ ᱦᱚᱛᱮᱡ ᱛᱮ ᱠᱟᱹᱴᱤᱡ ᱡᱚᱢ ᱵᱟᱲᱟᱭ ᱦᱩᱭᱩᱜ ᱠᱟᱱᱟ᱾ ᱢᱤᱫᱴᱟᱝ ᱠᱟᱛᱮ ᱯᱩᱨᱤ ᱞᱮ ᱡᱚᱢ ᱮᱫᱟ, ᱛᱟᱨᱯᱚᱨᱮ ᱰᱤᱯᱟᱨᱴᱢᱮᱱᱴ ᱞᱮ ᱪᱟᱞᱟᱜᱼᱟ᱾ ᱮᱠᱪᱩᱭᱮᱞᱤ ᱛᱤᱨᱮ ᱦᱟᱸᱜ ᱡᱚᱢ ᱨᱮᱱᱟᱜ ᱥᱚᱢᱚᱭ ᱧᱟᱢᱚᱜᱼᱟ ᱥᱮ ᱵᱟᱝ ᱵᱟᱞᱮ ᱵᱟᱲᱟᱭᱟ, ᱛᱚ ᱚᱱᱟ ᱦᱚᱛᱮᱡ ᱛᱮᱜᱮ ᱡᱚᱢ ᱠᱟᱛᱮ ᱪᱟᱞᱟᱣ ᱟᱨᱠᱤ᱾ ᱛᱚ ᱪᱚᱞᱚ ᱠᱚᱱᱴᱤᱱᱤᱭᱩ ᱨᱮ ᱛᱟᱦᱮᱱ ᱯᱮ᱾ ᱩᱱᱤ ᱫᱚ ᱨᱚᱢᱚᱱᱤ, ᱟᱨ ᱛᱟᱨ ᱚᱱᱟ ᱫᱷᱟᱨᱮ ᱨᱮ ᱩᱱᱤ ᱫᱚ ᱦᱤᱞᱤ ᱫᱟᱹᱭ, ᱛᱟᱨ ᱚᱱᱟ ᱫᱷᱟᱨᱮ ᱨᱮ ᱦᱤᱞᱤ ᱫᱟᱹᱭ ᱨᱮᱱ ᱵᱷᱟᱴᱠᱩᱛ ᱛᱮᱫ, ᱟᱨ ᱱᱩᱭ ᱫᱚ ᱞᱩᱝᱛᱤ᱾ ᱛᱚ ᱰᱤᱯᱟᱨᱴᱢᱮᱱᱴ ᱦᱮᱡ ᱦᱩᱭ ᱠᱟᱱᱟ, ᱟᱨ ᱚᱱᱟ ᱯᱷᱮᱥᱴᱩᱱ ᱯᱮ ᱧᱮᱞᱮᱫ, ᱚᱸᱰᱮ ᱫᱚ ᱚᱞ ᱢᱮᱱᱟᱜᱼᱟ ᱯᱟᱹᱨᱥᱤ ᱡᱤᱛᱠᱟᱹᱨ ᱢᱟᱦᱟ, ᱟᱨ ᱚᱸᱰᱮ ᱪᱷᱚᱵᱤ ᱦᱟᱸᱜ ᱞᱮ ᱫᱚᱦᱚᱭᱟᱞᱮ᱾ ᱛᱟᱨᱯᱚᱨ ᱚᱱᱠᱟ ᱡᱮᱰᱮᱨ ᱨᱮ ᱫᱩᱲᱩᱵ ᱠᱟᱛᱮ ᱯᱨᱳᱜᱨᱟᱢ ᱞᱮ ᱧᱮᱞ ᱟᱞᱮ ᱦᱟᱸᱜ᱾ ᱟᱨ ᱱᱚᱸᱰᱮ ᱯᱮ ᱧᱮᱞ ᱫᱟᱲᱮᱭᱟᱹᱧ ᱠᱟᱱ ᱜᱮᱭᱟ, ᱵᱟᱦᱟᱧ ᱪᱷᱟᱲᱟᱣ ᱮᱫᱟ ᱯᱩᱥᱯᱟᱧᱡᱚᱞᱤ ᱮᱢ ᱞᱟᱹᱜᱤᱫ᱾ ᱛᱚ ᱤᱧ ᱟᱨ ᱱᱤᱢᱟᱭ ᱫᱟ ᱜᱮ ᱡᱟᱹᱱᱤᱡ ᱧᱩᱛᱩᱢ ᱛᱟᱦᱮᱸ ᱠᱟᱱ ᱛᱟᱭᱟ, ᱟᱹᱞᱤᱧ ᱞᱤᱧ ᱪᱷᱟᱲᱟᱣᱮᱫ ᱛᱟᱦᱮᱸ ᱞᱤᱧ᱾ ᱟᱨ ᱯᱨᱚᱫᱤᱯ ᱠᱚᱫᱚ ᱫᱤᱫᱤ ᱛᱟᱠᱚ ᱠᱚ ᱜᱟᱥᱟᱣ ᱟᱠᱟᱫ ᱛᱟᱦᱮᱸᱫ ᱠᱚ ᱢᱟᱲᱟᱝ ᱨᱮᱜᱮ, ᱟᱨ ᱤᱧ ᱫᱚ ᱥᱩᱫᱷᱩ ᱦᱮᱡ ᱠᱟᱛᱮ ᱞᱚᱴᱟ ᱟᱨ ᱚᱱᱟ ᱛᱷᱟᱹᱨᱤ ᱛᱮᱫ ᱤᱧ ᱜᱟᱥᱟᱣ ᱠᱤᱫᱟᱹᱧ᱾ ᱛᱟᱨᱯᱚᱨᱮ ᱟᱨ ᱱᱚᱣᱟ ᱠᱚ ᱠᱟᱹᱢᱤ ᱵᱟᱲᱟ ᱦᱩᱭᱩᱜ ᱠᱟᱱᱟ᱾ ᱮᱠᱪᱩᱭᱮᱞᱤ ᱟᱞᱮ ᱫᱚ ᱚᱱᱠᱟ ᱪᱷᱳᱴᱳ ᱠᱚᱨᱮ ᱜᱮ ᱡᱚᱛᱚ ᱚᱱᱩᱥᱴᱷᱟᱱ ᱦᱩᱭᱩᱜᱼᱟ, ᱢᱟᱱᱮ ᱠᱷᱩᱵ ᱜᱷᱚᱨᱳᱣᱟ ᱵᱷᱟᱵᱮ ᱜᱮ ᱦᱩᱭᱩᱜᱼᱟ, ᱩᱱᱟᱹᱜ ᱠᱤᱪᱷᱩ ᱵᱟᱝᱞᱮ ᱠᱚᱨᱟᱣ ᱜᱮᱭᱟ᱾ ᱢᱮᱱᱠᱷᱟᱱ ᱛᱟᱨ ᱢᱚᱫᱽᱫᱷᱮ ᱨᱮᱜᱮ ᱟᱹᱰᱤ ᱨᱟᱹᱥᱠᱟᱹ ᱞᱮ ᱟᱹᱭᱠᱟᱹᱣᱟᱞᱮ, ᱢᱟᱱᱮ ᱩᱱᱟᱹᱜ ᱚᱨᱠᱮᱥᱴᱟᱨ ᱞᱮᱠᱟ ᱯᱨᱳᱜᱨᱟᱢ ᱞᱮᱠᱟ ᱫᱚ ᱵᱟᱝᱞᱮ ᱠᱚᱨᱟᱣ ᱜᱮᱭᱟ᱾ ᱟᱞᱮ ᱫᱚ ᱱᱚᱣᱟ ᱪᱷᱳᱴᱳ ᱠᱚᱨᱮ ᱜᱮ ᱟᱹᱰᱤ ᱥᱟᱱᱛᱤ ᱞᱮ ᱟᱹᱭᱠᱟᱹᱣᱟ, ᱢᱟᱱᱮ ᱮᱠᱴᱩ ᱢᱟᱱᱮ ᱜᱷᱚᱨᱳᱣᱟ ᱵᱷᱟᱵᱮ ᱛᱟᱦᱮᱱᱟ ᱟᱨᱠᱤ᱾ ᱛᱚ ᱪᱚᱞᱚ ᱧᱮᱞ ᱟᱠᱟᱫᱟ ᱛᱟᱦᱮᱱ ᱯᱮ ᱟᱨ ᱪᱮᱫ ᱠᱚ ᱚᱱᱩᱥᱴᱷᱟᱱ ᱠᱚᱞᱮ ᱫᱚᱦᱚ ᱟᱠᱟᱫᱟ᱾ ᱛᱚ ᱜᱟᱛᱮ ᱠᱚ, ᱜᱚᱢᱠᱮ ᱠᱚ ᱫᱤᱭᱟᱹᱵᱟᱹᱛᱤ ᱡᱮᱨᱮᱫ ᱛᱟᱞᱟᱛᱮ ᱯᱨᱳᱜᱨᱟᱢ ᱮᱛᱚᱦᱚᱵ ᱞᱮᱱᱟ᱾ ᱜᱚᱢᱠᱮ ᱠᱚ ᱫᱤᱭᱟᱹᱵᱟᱹᱛᱤ ᱠᱚ ᱡᱮᱨᱮᱫ ᱞᱮᱫᱟ, ᱛᱟᱨᱯᱚᱨᱮ ᱫᱷᱩᱯ ᱠᱚ ᱮᱢ ᱞᱮᱫᱟ ᱠᱚ, ᱛᱟᱨᱯᱚᱨᱮ ᱯᱩᱥᱯᱟᱧᱡᱚᱞᱤ ᱠᱚ ᱮᱢ ᱞᱮᱫᱟ, ᱢᱩᱨᱛᱤ ᱨᱮ ᱢᱟᱞᱟ ᱠᱚ ᱦᱚᱨᱚᱜ ᱟᱫᱟ᱾ ᱚᱱᱠᱟ ᱠᱟᱛᱮ ᱟᱨᱠᱤ ᱯᱨᱳᱜᱨᱟᱢ ᱮᱛᱚᱦᱚᱵ ᱞᱮᱱᱟ᱾ ᱟᱨ ᱤᱧ ᱫᱚ ᱚᱸᱰᱮ ᱮᱠᱞᱟ ᱜᱤᱧ ᱛᱤᱸᱜᱩ ᱟᱠᱟᱱ ᱦᱚᱛᱮᱡ ᱛᱮ ᱚᱢᱤᱛ ᱦᱚᱧ ᱦᱚᱦᱚ ᱟᱫᱮᱭᱟ ᱡᱮ, "ᱦᱤᱡᱩᱜ ᱢᱮ, ᱪᱮᱠᱟ ᱮᱠᱞᱟ ᱮᱠᱞᱟᱧ ᱛᱤᱸᱜᱩ ᱠᱚᱜᱼᱟ, ᱮᱠᱞᱟ ᱮᱠᱞᱟ ᱪᱮᱫᱟᱜ ᱤᱧ ᱠᱟᱹᱢᱤᱭᱟ, ᱟᱢ ᱦᱚᱸ ᱦᱮᱡ ᱜᱚᱲᱚ ᱢᱮ, ᱠᱟᱹᱢᱤ ᱜᱚᱲᱚᱣᱟᱹᱧ ᱢᱮ ᱟᱨᱠᱤ᱾" ᱛᱚ ᱚᱱᱟ ᱦᱚᱛᱮᱡ ᱛᱮ ᱱᱚᱜᱼᱚᱭ ᱜᱚᱢᱠᱮ ᱛᱟᱠᱚ ᱢᱳᱢᱵᱟᱛᱤ ᱞᱮ ᱮᱢᱟᱜ ᱠᱚᱣᱟ, ᱚᱱᱟᱛᱮ ᱫᱤᱭᱟᱹᱵᱟᱹᱛᱤ ᱠᱚ ᱡᱩᱞ ᱟᱠᱚ, ᱛᱟᱨᱯᱚᱨᱮ ᱫᱷᱩᱯ᱾ ᱛᱚ ᱠᱚᱭᱞᱟᱥ ᱫᱟ ᱦᱚᱸ ᱫᱤᱭᱟ ᱵᱟᱹᱛᱤᱭ ᱡᱮᱨᱮᱫ ᱠᱮᱫᱟ᱾ ᱛᱟᱨᱯᱚᱨᱮ ᱤᱧ ᱫᱚ ᱫᱷᱩᱯ ᱠᱚ ᱜᱚᱢᱠᱮ ᱛᱟᱠᱚᱧ ᱫᱷᱚᱨᱟᱣ ᱟᱠᱚ ᱠᱟᱱ ᱛᱟᱦᱮᱸᱧ᱾ ᱱᱚᱣᱟ ᱠᱚᱫᱚ ᱡᱚᱛᱚ ᱠᱚᱭᱞᱟᱥ ᱫᱟ ᱜᱮ ᱥᱮᱬᱟ ᱟᱠᱟᱫᱤᱧ ᱛᱟᱦᱮᱸᱫᱚᱜᱼᱟ, ᱠᱟᱨᱚᱱ ᱤᱧ ᱫᱚ ᱱᱤᱭᱟᱹ ᱢᱟᱲᱟᱝ ᱫᱚ ᱚᱱᱠᱟ ᱵᱚᱸᱜᱟ ᱵᱩᱨᱩ ᱨᱮᱱᱟᱜ ᱫᱟᱭ ᱫᱟᱭᱤᱛᱛᱚ ᱨᱮᱫᱚ ᱵᱟᱹᱧ ᱛᱟᱦᱮᱸ ᱵᱟᱲᱟ ᱟᱠᱟᱱᱟ᱾ ᱱᱤᱭᱟᱹ ᱵᱚᱪᱷᱚᱨ ᱜᱮ ᱯᱷᱨᱮᱥᱟᱨᱥ ᱨᱮᱱᱟᱜ ᱫᱟᱭᱤᱛᱛᱚ ᱯᱟᱲᱟᱣ ᱟᱞᱮ ᱛᱟᱦᱮᱸᱫ ᱟᱨᱠᱤ᱾ ᱛᱚ ᱚᱱᱟ ᱨᱮᱢᱟ ᱵᱚᱸᱜᱟ ᱵᱩᱨᱩ ᱨᱮᱱᱟᱜ ᱠᱳᱱᱳ ᱚᱱᱠᱟ ᱵᱮᱯᱟᱨ ᱠᱚ ᱵᱟᱹᱱᱩᱜᱼᱟ᱾ ᱛᱚ ᱟᱨ ᱞᱟᱦᱟ ᱛᱮᱢᱟ ᱫᱤᱫᱤ ᱛᱟᱠᱚ ᱠᱚ ᱛᱟᱦᱮᱸ ᱠᱟᱱᱟ ᱠᱚ, ᱚᱱᱟ ᱦᱚᱛᱮᱡ ᱛᱮ ᱱᱮ ᱦᱚᱲ ᱫᱚ ᱟᱹᱰᱤ ᱵᱤᱱᱫᱟᱥ ᱛᱟᱦᱮᱸ ᱦᱩᱭ ᱠᱟᱱ ᱞᱮᱱ ᱛᱟᱦᱮᱸᱫᱚᱜ᱾ ᱢᱟᱱᱮ ᱪᱮᱫ ᱠᱚ ᱪᱤᱠᱟᱹᱭ ᱦᱩᱭᱩᱜᱼᱟ ᱩᱱᱟᱹᱜ ᱠᱤᱪᱷᱩ ᱵᱟᱝ ᱵᱟᱲᱟᱭ ᱛᱟᱦᱮᱸ ᱠᱟᱱᱟ᱾ ᱛᱚ ᱠᱚᱭᱞᱟᱥ ᱫᱟ ᱜᱮ ᱡᱚᱛᱚ ᱠᱤᱪᱷᱩᱭ ᱞᱟᱹᱭ ᱤᱫᱤᱧ ᱠᱟᱱ ᱛᱟᱦᱮᱸᱫ, ᱱᱤᱛᱚᱜ ᱫᱚ ᱱᱚᱝᱠᱟᱭ ᱢᱮ ᱚᱱᱠᱟᱭ ᱢᱮ ᱵᱚᱞᱮ᱾ ᱩᱱᱤ ᱜᱮ ᱞᱟᱹᱭ ᱫᱤᱧ ᱛᱟᱦᱮᱸ ᱜᱚᱢᱠᱮ ᱛᱟᱠᱚ ᱫᱷᱩᱯ ᱠᱚ ᱫᱷᱚᱨᱟᱣ ᱢᱟᱱᱮ ᱮᱢ ᱠᱟᱛᱮ ᱮᱢᱟ ᱠᱚ᱾ ᱛᱚ ᱫᱷᱩᱯ ᱠᱚ ᱫᱷᱚᱨᱟᱣ ᱠᱟᱛᱮ ᱤᱧ ᱮᱢᱟᱜ ᱠᱚ ᱛᱟᱦᱮᱸᱫᱤᱧ, ᱟᱨ ᱦᱚᱸᱜᱼᱚᱭ ᱜᱚᱢᱠᱮ ᱛᱟᱠᱚ ᱡᱚᱛᱚ ᱢᱤᱫ ᱢᱤᱫ ᱛᱮ ᱫᱷᱩᱯ ᱠᱚᱠᱚ ᱫᱷᱚᱨᱟᱣ ᱫᱟᱠᱚ᱾ ᱢᱟᱱᱮ ᱡᱟᱦᱟᱸ ᱨᱮᱠᱚ ᱨᱮᱵᱮᱫ ᱮᱫ ᱛᱟᱦᱮᱸ ᱚᱱᱟ ᱮᱠᱴᱩ ᱯᱨᱚᱵᱞᱮᱢ ᱮᱫ ᱛᱟᱦᱮᱸᱫ, ᱢᱟᱱᱮ ᱵᱟᱝ ᱨᱮᱵᱮᱫ ᱦᱚᱫᱚᱜ ᱠᱟᱱ ᱛᱟᱦᱮᱸᱫᱚᱜ᱾ ᱛᱟᱨᱯᱚᱨᱮ ᱜᱚᱢᱠᱮ ᱛᱟᱠᱚ ᱡᱟᱦᱟᱸ ᱯᱷᱳᱴᱳ ᱢᱮᱱᱟᱜᱼᱟ, ᱚᱱᱟᱨᱮ ᱢᱟᱞᱟ ᱟᱨ ᱵᱟᱦᱟ ᱮᱢ ᱞᱮᱫᱟ ᱠᱚ᱾ ᱟᱨ ᱯᱮᱭᱟ ᱜᱚᱢᱠᱮ ᱛᱟᱠᱚ ᱠᱚ ᱛᱟᱦᱮᱸ ᱠᱟᱱᱟ, ᱯᱮᱭᱟ ᱢᱟᱞᱟ ᱜᱮᱞᱮ ᱟᱹᱜᱩ ᱞᱮᱫᱟ᱾ ᱮᱠᱪᱩᱭᱮᱞᱤ ᱟᱹᱰᱤ ᱠᱚᱢ ᱥᱚᱢᱚᱭ ᱵᱷᱤᱛᱨᱤ ᱛᱮ ᱱᱚᱣᱟ ᱯᱨᱳᱜᱨᱟᱢ ᱞᱮ ᱮᱨᱮᱧᱡᱽ ᱞᱮᱫᱟᱞᱮ᱾ ᱚᱱᱟ ᱦᱚᱛᱮᱡ ᱛᱮ ᱡᱚᱜᱟᱲ ᱦᱚᱸ ᱚᱱᱠᱟ ᱵᱟᱝ ᱦᱩᱭ ᱠᱟᱱ ᱛᱟᱦᱮᱸᱫ, ᱡᱤᱱᱤᱥ ᱠᱚᱦᱚᱸ ᱠᱷᱩᱵ ᱮᱠᱴᱟ ᱵᱟᱞᱮ ᱟᱹᱜᱩ ᱟᱠᱟᱫ ᱛᱟᱦᱮᱸᱫ ᱞᱮ᱾ ᱢᱟᱱᱮ ᱠᱚᱢ ᱡᱚᱜᱟᱲ ᱛᱮ ᱡᱚᱛᱚᱴᱟ ᱵᱷᱟᱞᱮ ᱦᱩᱭ ᱨᱮᱱᱟᱜ ᱫᱚᱨᱠᱟᱨ ᱟᱨᱠᱤ᱾ ᱛᱚ ᱡᱚᱛᱷᱮᱥᱴᱚ ᱵᱷᱟᱜᱮ ᱦᱩᱭ ᱠᱟᱱ ᱛᱟᱞᱮ, ᱯᱩᱨᱟᱹ ᱜᱷᱚᱨᱳᱣᱟ ᱵᱷᱟᱵᱮ ᱡᱟᱦᱟᱸ ᱯᱨᱳᱜᱨᱟᱢ ᱦᱩᱭᱩᱜᱼᱟ ᱚᱱᱟ ᱫᱚ ᱵᱚᱨᱟᱵᱚᱨ ᱜᱮ ᱵᱷᱟᱜᱮ ᱜᱮ ᱦᱩᱭᱩᱜᱼᱟ᱾ ᱴᱷᱤᱠ ᱜᱮᱭᱟ, ᱚᱱᱟ ᱯᱚᱨᱮ ᱟᱫᱚ ᱪᱮᱫ ᱠᱚ ᱞᱟᱹᱭᱟ, ᱥᱴᱩᱰᱮᱱᱴ ᱠᱚᱦᱚᱸ ᱢᱤᱫ ᱢᱤᱫ ᱛᱮ ᱚᱱᱟ ᱯᱷᱳᱴᱳ ᱨᱮ ᱵᱟᱦᱟ ᱠᱚᱠᱚ ᱮᱢ ᱠᱮᱫᱟ ᱠᱚ᱾ ᱟᱨ ᱯᱳᱭᱞᱳ ᱯᱳᱭᱞᱳ ᱫᱚ ᱟᱹᱰᱤ ᱰᱷᱮᱨ ᱰᱷᱮᱨ ᱵᱟᱦᱟ ᱠᱚ ᱦᱟᱛᱟᱣᱮᱫ ᱛᱟᱦᱮᱸᱫ᱾ ᱟᱨ ᱡᱮᱦᱮᱛᱩ ᱟᱞᱮ ᱫᱚ ᱥᱴᱩᱰᱮᱱᱴ ᱦᱚᱸ ᱠᱚᱢ ᱜᱮᱭᱟᱞᱮ ᱟᱨᱠᱤ, ᱤᱭᱩᱡᱤ, ᱯᱤᱡᱤ, ᱯᱤᱮᱭᱤᱪᱰᱤ, ᱢᱟᱱᱮ ᱥᱠᱚᱞᱟᱨ ᱡᱚᱛᱚ ᱢᱮᱥᱟ ᱠᱟᱛᱮ ᱫᱚᱢᱮ ᱵᱟᱹᱱᱩᱜ ᱞᱮᱭᱟ ᱟᱞᱮ ᱰᱤᱯᱟᱨᱴᱢᱮᱱᱴ, ᱥᱟᱱᱛᱟᱞᱤ ᱰᱤᱯᱟᱨᱴᱢᱮᱱᱴ ᱨᱮᱱ ᱫᱚ᱾ ᱛᱟᱨᱯᱚᱨ ᱚᱱᱟ ᱦᱚᱛᱮᱡ ᱛᱮ ᱯᱳᱭᱞᱳ ᱯᱳᱭᱞᱳ ᱫᱚ ᱰᱷᱮᱨ ᱰᱷᱮᱨ ᱵᱟᱦᱟ ᱠᱚ ᱦᱟᱛᱟᱣ ᱞᱟᱹᱜᱤᱫ, ᱯᱚᱨᱮ ᱛᱮᱫᱚ ᱪᱟᱵᱟᱜ ᱠᱟᱱ ᱛᱟᱦᱮᱸᱫ, ᱟᱫᱚᱞᱮ ᱢᱮᱛᱟᱜ ᱠᱚᱣᱟ ᱡᱮ ᱠᱚᱢ ᱠᱚᱢ ᱵᱟᱦᱟ ᱦᱟᱛᱟᱣ ᱯᱮ ᱟᱨᱠᱤ᱾ ᱛᱚ ᱡᱟᱜᱮ, ᱟᱨ ᱳᱭ ᱤᱧ ᱛᱤᱱᱟᱹᱜ ᱪᱮᱦᱨᱟᱧ ᱧᱮᱞᱚᱜ ᱠᱟᱱᱟ, ᱛᱤᱱᱟᱹᱜ ᱪᱮᱦᱨᱟᱧ ᱡᱚᱦᱟᱨ ᱵᱟᱲᱟᱭᱮᱫᱟ᱾ ᱤᱱᱟᱹ ᱯᱚᱨᱮ ᱢᱤᱫᱴᱟᱝ ᱟᱠᱷᱲᱟ ᱩᱰᱷᱟᱹᱣ ᱥᱮᱨᱮᱧ ᱡᱟᱦᱟᱸ ᱠᱚ ᱞᱟᱹᱭᱟ, ᱚᱞ ᱢᱮᱱᱟᱜ ᱛᱟᱢᱟ ᱨᱚᱲ ᱢᱮᱱᱟᱜ ᱛᱟᱢᱟ, ᱚᱱᱟ ᱥᱮᱨᱮᱧ ᱛᱟᱞᱟ ᱛᱮᱜᱮ ᱟᱠᱷᱲᱟ ᱞᱮ ᱩᱰᱷᱟᱹᱣ ᱠᱮᱫᱟ, ᱢᱟᱱᱮ ᱮᱛᱚᱦᱚᱵ ᱠᱮᱫᱟᱞᱮ᱾ ᱛᱚ ᱪᱚᱞᱚ᱾ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱤᱱᱟᱹ ᱯᱚᱨᱮ ᱟᱞᱮᱨᱮᱱ HOD ᱜᱚᱢᱠᱮ, ᱩᱱᱤ ᱟᱹᱰᱤ ᱫᱟᱢᱟᱱ ᱫᱟᱢᱟᱱ ᱠᱟᱛᱷᱟ ᱟᱞᱮ ᱛᱟᱞᱟᱨᱮ ᱯᱟᱥᱱᱟᱣ ᱠᱮᱫᱟᱭ, ᱵᱚᱠᱛᱤᱛᱟᱭ ᱮᱢ ᱠᱮᱫᱟ᱾ ᱱᱚᱝᱠᱟ ᱠᱟᱛᱮ ᱜᱮ ᱵᱚᱠᱛᱤᱛᱟ, ᱥᱮᱨᱮᱧ, ᱮᱱᱮᱡ, ᱚᱱᱚᱬᱦᱮ, ᱢᱟᱱᱮ ᱚᱱᱟ ᱠᱚ ᱛᱟᱞᱟ ᱛᱮᱜᱮ ᱟᱞᱮᱭᱟᱜ ᱯᱨᱳᱜᱨᱟᱢ ᱫᱚ ᱪᱟᱞᱟᱜ ᱠᱟᱱ ᱛᱟᱦᱮᱸ ᱫᱚ᱾ ᱟᱨ ᱥᱚᱛᱛᱤ ᱠᱟᱛᱷᱟ ᱞᱟᱹᱭ ᱛᱮᱫᱚ ᱟᱹᱰᱤ ᱡᱟᱹᱥᱛᱤ ᱦᱚᱲ ᱜᱮ ᱱᱚᱣᱟ ᱨᱮ ᱯᱟᱨᱴᱤᱥᱤᱯᱮᱴ ᱞᱮᱫᱟ ᱠᱚ, ᱡᱟᱦᱟᱸ ᱫᱚ ᱩᱱᱫᱤᱱ ᱵᱟᱝ ᱧᱮᱞᱚᱜ ᱠᱟᱱ ᱛᱟᱦᱮᱸ ᱫᱚ ᱩᱱᱟᱹᱜ ᱯᱟᱨᱴᱤᱥᱤᱯᱮᱴ᱾ ᱛᱚ ᱱᱤᱭᱟᱹ ᱵᱟᱨ ᱫᱚ ᱟᱹᱰᱤ ᱡᱟᱹᱥᱛᱤ ᱠᱚ, ᱢᱟᱱᱮ ᱟᱹᱰᱤ ᱰᱷᱮᱨ ᱜᱮᱠᱚ ᱯᱟᱨᱴᱤᱥᱤᱯᱮᱴ ᱞᱮᱫᱟ ᱠᱚ᱾ ᱛᱚ ᱡᱟᱠ ᱜᱮ᱾ ᱚᱱᱟ ᱤᱭᱟᱹᱛᱮ ᱥᱩᱫᱷᱩ ᱟᱵᱚ ᱱᱚᱰᱮ ᱫᱚ ᱵᱟᱝᱟ, ᱯᱩᱨᱟᱹ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱜᱚᱴᱟ ᱜᱮ ᱱᱚᱣᱟ ᱫᱚ ᱛᱮᱦᱮᱧᱟᱜ ᱫᱤᱱ ᱫᱚᱠᱚ ᱯᱟᱞᱚᱱ ᱮᱫᱟ᱾ ᱵᱟᱰᱟᱭ ᱜᱮᱭᱟᱵᱚᱱ ᱛᱮᱦᱮᱧ 22 ᱰᱤᱥᱮᱢᱵᱚᱨ ᱪᱮᱫ ᱦᱩᱭ ᱞᱮᱱᱟ᱾ ᱱᱚᱣᱟ ᱫᱚ ᱢᱤᱫᱴᱟᱝ ᱟᱵᱚ ᱥᱟᱱᱛᱟᱲ ᱯᱟᱹᱨᱥᱤ, ᱥᱟᱱᱛᱟᱲᱤ ᱯᱟᱹᱨᱥᱤ ᱥᱮ ᱥᱟᱱᱛᱟᱲᱤ ᱵᱷᱟᱥᱟ ᱢᱤᱫᱴᱟᱝ ᱥᱚᱝᱵᱤᱫᱷᱟᱱ ᱨᱮ ᱥᱮᱞᱮᱫ ᱮᱱᱟ, ᱚᱱᱟ ᱵᱟᱵᱚᱛ ᱜᱮ ᱛᱮᱦᱮᱧ ᱱᱚᱰᱮ ᱵᱚᱱ ᱡᱟᱣᱨᱟ ᱟᱠᱟᱱᱟ᱾ ᱚᱱᱟ ᱥᱟᱶ ᱥᱟᱶᱛᱮ ᱵᱚᱱ ᱵᱟᱰᱟᱭ ᱜᱮᱭᱟ, ᱚᱱᱟ ᱛᱮᱦᱮᱧᱟᱜ ᱫᱤᱱ ᱨᱮᱜᱮ, 22 ᱰᱤᱥᱮᱢᱵᱚᱨ ᱜᱮ, ᱥᱟᱱᱛᱟᱲ ᱯᱟᱨᱜᱟᱱᱟ ᱦᱚᱸ ᱚᱥᱛᱤᱛᱛᱚ ᱨᱮ ᱦᱮᱡ ᱞᱮᱱᱟ᱾ ᱛᱟᱨᱯᱚᱨᱮ ᱡᱚᱛᱚ ᱜᱚᱢᱠᱮ ᱛᱟᱠᱚ ᱟᱠᱚᱣᱟᱜ ᱫᱟᱢᱟᱱᱟᱱ ᱫᱟᱢᱟᱱᱟᱱ ᱠᱟᱛᱷᱟ ᱟᱞᱮ ᱛᱟᱞᱟ ᱨᱮᱠᱚ ᱯᱟᱥᱱᱟᱣ ᱠᱮᱫᱟ ᱠᱚ᱾ ᱤᱱᱟᱹ ᱯᱚᱨᱮ ᱥᱴᱩᱰᱮᱱᱴ ᱠᱚᱠᱚ ᱫᱩᱲᱩᱵ, ᱢᱟᱱᱮ ᱟᱠᱚ ᱡᱟᱦᱟᱸ ᱠᱚ ᱥᱟᱯᱲᱟᱣ ᱟᱹᱜᱩ ᱠᱟᱫᱟ, ᱚᱱᱟ ᱞᱟᱹᱞᱟᱹᱭ ᱠᱚ ᱮᱛᱚᱦᱚᱵ ᱮᱱᱟ, ᱢᱟᱱᱮ ᱥᱮᱨᱮᱧ, ᱮᱱᱮᱡ, ᱚᱱᱚᱬᱦᱮ᱾ ᱛᱚ ᱪᱚᱞᱚ ᱚᱱᱟ ᱜᱮᱵᱚᱱ ᱧᱮᱞ ᱥᱟᱹᱛ ᱞᱮᱜᱮ᱾ ᱯᱟᱹᱨᱥᱤ ᱛᱟᱞᱟ ᱨᱮᱜᱮ ᱟᱵᱚᱣᱟᱜ ᱡᱟᱱᱟᱢ ᱯᱟᱹᱨᱥᱤ ᱯᱚᱦᱟ ᱫᱟᱨᱮ᱾ ᱯᱟᱹᱨᱥᱤ ᱞᱟᱹᱜᱤᱫ ᱡᱟᱦᱟᱸᱭ ᱠᱚ ᱟᱸᱫᱳᱲ ᱟᱠᱟᱫ, ᱯᱟᱹᱨᱥᱤ ᱞᱟᱹᱜᱤᱫ ᱡᱟᱦᱟᱸᱭ ᱡᱤᱣᱤ ᱠᱚ ᱟᱞᱟᱭ ᱟᱠᱟᱫ, ᱩᱱᱠᱩᱣᱟᱜ ᱠᱩᱠᱢᱩ ᱛᱮᱦᱮᱧ ᱥᱟᱹᱨᱤ ᱟᱠᱟᱱ᱾ ᱮᱯᱮᱨ ᱦᱮᱸᱰᱮᱡ ᱵᱟᱹᱜᱤ ᱠᱟᱛᱮ ᱨᱤᱛᱤ ᱨᱤᱛᱤ ᱵᱚᱱ ᱠᱟᱹᱢᱤᱭᱟ᱾ ᱥᱟᱹᱫᱷᱤᱱ ᱯᱟᱹᱨᱥᱤ ᱫᱮᱵᱚᱱ ᱞᱟᱦᱟᱭᱟ, ᱫᱮᱵᱚᱱ ᱞᱟᱦᱟᱭᱟ᱾ ᱥᱟᱹᱫᱷᱤᱱ ᱯᱟᱹᱨᱥᱤ ᱫᱮᱵᱚᱱ ᱞᱟᱦᱟᱭᱟ᱾ ᱤᱱᱟᱹ ᱯᱚᱨᱮ ᱵᱳᱭᱫᱚᱱᱟᱛᱷ ᱫᱟ ᱦᱚᱸ ᱟᱭᱟᱜ ᱫᱟᱢᱟᱱᱟᱝ ᱫᱟᱢᱟᱱᱟᱝ ᱠᱟᱛᱷᱟ ᱟᱞᱮ ᱛᱟᱞᱟᱨᱮ ᱯᱟᱥᱱᱟᱣ ᱠᱮᱫᱟᱭ᱾ ᱯᱚᱨᱮ ᱥᱮᱨᱮᱧ ᱠᱮᱫᱟᱭ ᱢᱤᱫᱴᱟᱝ ᱫᱟᱫᱟ ᱟᱨ ᱢᱤᱫᱴᱟᱝ ᱪᱷᱳᱴᱳ ᱧᱚᱜ ᱜᱟᱭᱟᱱ ᱮᱢ ᱯᱷᱟᱭᱱᱮᱞ ᱨᱮᱱ ᱫᱟᱫᱟ ᱛᱟᱠᱚ ᱠᱚ ᱟᱨᱛᱤ ᱠᱮᱫᱟ ᱠᱚ᱾ ᱛᱚ ᱪᱚᱞᱚ᱾ ᱩᱱᱠᱩ ᱠᱚ ᱥᱩᱫᱷᱨᱟᱹᱣ ᱞᱟᱹᱜᱤᱫ ᱜᱮ ᱱᱚᱣᱟ ᱯᱮᱨᱛᱟ ᱟᱹᱪᱩᱨ ᱧᱩᱛᱩᱢ ᱫᱚ ᱵᱮᱱᱟᱣ ᱮᱱᱟ ᱟᱵᱚᱣᱟᱜ ᱥᱟᱶᱛᱟ ᱵᱚᱜᱚᱡ ᱜᱟᱶᱛᱟ᱾ ᱱᱚᱣᱟ ᱢᱟᱦᱟ ᱫᱚ ᱟᱵᱚ ᱚᱠᱚᱭ ᱫᱤᱥᱟᱹ ᱨᱩᱣᱟᱹᱲ ᱟᱵᱚᱱᱟ, ᱡᱟᱱᱟᱢ ᱟᱲᱟᱝ ᱛᱮ ᱵᱚᱱ ᱢᱟᱨᱟᱝᱚᱜ ᱜᱮᱭᱟ᱾ ᱡᱟᱱᱟᱢ ᱯᱟᱹᱨᱥᱤ ᱜᱮ ᱟᱵᱚᱣᱟᱜ ᱢᱤᱫ ᱢᱟᱨᱟᱝ ᱫᱟᱲᱮ ᱠᱟᱱᱟ᱾ ᱱᱚᱣᱟ ᱫᱟᱨᱟᱭ ᱛᱮᱜᱮ ᱟᱵᱚ ᱫᱤᱥᱚᱢ ᱫᱩᱱᱤᱭᱟᱹ ᱨᱮ ᱦᱚᱲ ᱠᱚ ᱛᱟᱞᱟᱨᱮ ᱵᱚᱱ ᱩᱯᱨᱩᱢᱚᱜᱼᱟ, ᱩᱱᱠᱩ ᱛᱟᱞᱟᱨᱮ ᱠᱚᱲᱟᱢ ᱚᱥᱟᱨ ᱠᱟᱛᱮ ᱵᱚᱱ ᱨᱚᱯᱚᱲ ᱫᱟᱲᱮᱭᱟᱜᱼᱟ᱾ ᱥᱟᱶᱦᱮᱫ ᱞᱟᱹᱜᱤᱫ ᱛᱮᱫᱚ ᱫᱮᱥᱮ ᱦᱩᱫᱤᱥ ᱛᱟᱵᱚᱱ ᱯᱮ᱾ ᱯᱟᱹᱨᱥᱤ ᱥᱟᱶᱦᱮᱫ ᱞᱟᱹᱜᱤᱫ ᱛᱮᱫᱚ ᱫᱮᱥᱮ ᱦᱩᱫᱤᱥ ᱛᱟᱵᱚᱱ ᱯᱮ᱾ ᱥᱚᱢᱟᱡᱽ ᱡᱟᱹᱛᱤ ᱞᱟᱦᱟᱭ ᱞᱟᱹᱜᱤᱫ ᱫᱮᱵᱚᱱ ᱨᱤᱠᱤᱲᱟ᱾ ᱥᱚᱢᱟᱡᱽ ᱡᱟᱹᱛᱤ ᱞᱟᱦᱟᱭ ᱞᱟᱹᱜᱤᱫ ᱫᱮᱵᱚᱱ ᱨᱤᱠᱤᱲᱟ᱾ ᱡᱟᱦᱟᱸ ᱢᱚᱱᱮ ᱦᱤᱡᱩᱜᱼᱟ, ᱯᱟᱥᱮ ᱯᱚᱨᱤᱧ ᱩᱢᱩᱞᱚᱜᱼᱟ᱾ ᱡᱟᱦᱟᱸ ᱢᱚᱱᱮ ᱦᱤᱡᱩᱜᱼᱟ, ᱯᱟᱥᱮ ᱯᱚᱨᱤᱧ ᱩᱢᱩᱞᱚᱜᱼᱟ᱾ ᱨᱟᱥᱮ ᱯᱚᱦᱟ ᱦᱮᱢᱟᱞ ᱩᱢᱩᱞ, ᱟᱹᱰᱤ ᱜᱩᱢᱟᱱᱟ, ᱟᱹᱰᱤ ᱜᱩᱢᱟᱱᱟ᱾ ᱨᱟᱥᱮ ᱯᱚᱦᱟ ᱦᱮᱢᱟᱞ ᱩᱢᱩᱞ, ᱟᱹᱰᱤ ᱜᱩᱢᱟᱱᱟ᱾ ᱛᱚ ᱜᱟᱛᱮ ᱠᱚ, ᱟᱹᱰᱤ ᱨᱟᱹᱥᱠᱟᱹ ᱥᱟᱞᱟᱜ ᱟᱞᱮᱭᱟᱜ ᱯᱨᱳᱜᱨᱟᱢ ᱫᱚ ᱪᱟᱵᱟᱭᱮᱱᱟ᱾ ᱟᱨ ᱯᱨᱟᱭ 2:30 3ᱴᱟ ᱥᱮᱫ ᱪᱟᱵᱟᱭᱮᱱᱟ᱾ ᱟᱨ ᱪᱤᱱᱛᱟᱹᱭ ᱯᱮ, ᱩᱱ ᱜᱷᱟᱹᱲᱤᱡ ᱨᱮᱸᱜᱮᱡ ᱛᱮᱞᱮ ᱛᱟᱦᱮᱸ ᱠᱟᱱᱟ᱾ ᱡᱟᱦᱟᱸᱭ ᱠᱚ ᱪᱮᱫ ᱦᱚᱸ ᱵᱟᱠᱚ ᱡᱚᱢ ᱟᱹᱜᱩ ᱟᱠᱟᱫ ᱛᱟᱦᱮᱸᱫ, ᱩᱱᱠᱩᱣᱟᱜ ᱚᱵᱚᱥᱛᱷᱟ ᱫᱤᱥᱟᱹᱭ ᱯᱮ ᱪᱮᱫ ᱞᱮᱠᱟ ᱛᱟᱦᱮᱸ ᱠᱟᱱ ᱛᱟᱠᱚᱣᱟ᱾ ᱟᱨ ᱟᱞᱮ ᱢᱟ ᱢᱟᱱᱮ ᱢᱤᱫᱴᱟᱝ ᱠᱟᱛᱮ ᱯᱩᱨᱤ ᱞᱮ ᱡᱚᱢ ᱟᱠᱟᱫ ᱛᱟᱦᱮᱸᱫ ᱞᱮ, ᱚᱱᱟ ᱡᱚᱢ ᱠᱟᱛᱮ ᱜᱮ, ᱟᱨ ᱤᱧ ᱫᱚ ᱯᱨᱚᱪᱚᱱᱰᱚ ᱨᱮᱸᱜᱮᱡ ᱠᱟᱫᱤᱧ ᱛᱟᱦᱮᱸᱫ᱾ ᱤᱧᱟᱹᱜ ᱢᱤᱫᱴᱮᱱ ᱯᱨᱚᱵᱞᱮᱢ ᱢᱮᱱᱟᱜ ᱛᱤᱧᱟᱹ ᱡᱮ ᱨᱮᱸᱜᱮᱡ ᱠᱟᱛᱮ ᱰᱷᱟᱭ ᱰᱷᱩᱭ ᱰᱷᱟᱭ ᱰᱷᱩᱭ ᱵᱚᱦᱚᱜ ᱟᱹᱪᱩᱨᱚᱜ ᱛᱤᱧᱟᱹ᱾ ᱛᱚ ᱡᱟᱜᱮ ᱱᱚᱰᱮ ᱢᱚᱱᱮ ᱦᱩᱭᱩᱜ ᱠᱟᱱ ᱛᱤᱧᱟᱹ ᱡᱮ ᱛᱟᱲᱟᱛᱟᱲᱤ ᱱᱚᱣᱟ ᱠᱚ ᱵᱟᱜᱟᱣ ᱠᱟᱛᱮ ᱪᱟᱞᱟᱣ ᱞᱮᱱᱠᱷᱟᱱ ᱜᱮ ᱦᱩᱭᱱᱟ ᱫᱟᱠᱟ ᱡᱚᱢ᱾ ᱱᱚᱰᱮ ᱫᱚ ᱫᱟᱫᱟ ᱛᱟᱠᱚ ᱠᱟᱹᱴᱤᱡ ᱪᱷᱚᱵᱤ ᱠᱚᱠᱚ ᱛᱩᱞᱟᱹᱜ ᱠᱟᱱ ᱛᱟᱦᱮᱸᱫ ᱠᱚ᱾ ᱟᱨ ᱱᱚᱜᱼᱚᱭ ᱧᱮᱞ ᱫᱟᱲᱮᱧ ᱠᱟᱱ ᱜᱮᱭᱟ ᱯᱮ, ᱥᱟᱹᱲᱤ ᱵᱟᱸᱫᱮ ᱠᱟᱛᱮ ᱥᱟᱭᱠᱮᱞ ᱤᱧ ᱪᱟᱹᱞᱩᱭᱮᱫᱟ᱾ ᱪᱮᱫᱠᱟ ᱴᱮᱝᱠᱟᱰᱟᱨᱟᱝ ᱴᱮᱝᱠᱟᱰᱟᱨᱟᱝ ᱥᱟᱭᱠᱮᱞ ᱤᱧ ᱪᱟᱹᱞᱩ ᱫᱟᱲᱮᱭᱟᱜ ᱠᱟᱱᱟ᱾ ᱯᱨᱚᱪᱩᱨ ᱤᱧ ᱵᱚᱛᱚᱨᱚᱜᱼᱟ ᱜᱟᱹᱰᱤ ᱠᱚ᱾ ᱟᱨ ᱱᱚᱰᱮ ᱨᱮᱱ ᱢᱟᱱᱮ ᱡᱟᱦᱟᱸᱭ ᱠᱚ ᱰᱨᱟᱭᱵᱷᱟᱨ ᱠᱚ ᱦᱩᱭᱩᱜ ᱜᱮᱭᱟ ᱥᱮ, ᱱᱩᱠᱩ ᱫᱚ ᱟᱹᱰᱤ ᱠᱚ ᱟᱱᱠᱷᱟ ᱜᱮᱭᱟ, ᱢᱟᱱᱮ ᱯᱩᱨᱟᱹ ᱥᱩᱨ ᱥᱩᱨ ᱛᱮᱦᱚᱸ ᱜᱟᱹᱰᱤ ᱠᱚ ᱪᱟᱞᱟᱣ ᱟᱠᱚ᱾ ᱟᱨ ᱤᱧ ᱫᱚ ᱫᱚᱢᱮᱧ ᱠᱟᱲᱪᱟᱝ ᱠᱩᱲᱪᱩᱝ ᱜᱤᱭᱟᱹᱧ, ᱚᱱᱟ ᱛᱮ ᱚᱢᱤᱛᱟ ᱤᱧ ᱫᱚ ᱢᱟᱱᱮ ᱤᱧ ᱴᱷᱮᱱ ᱫᱚ ᱵᱟᱭ ᱫᱮᱡ ᱞᱟᱹᱜᱤᱫᱚᱜᱼᱟ, ᱟᱡ ᱜᱮᱭ ᱫᱮᱡᱤᱧᱟ᱾ ᱛᱚ ᱡᱟᱜᱮ ᱥᱟᱹᱲᱤ ᱵᱟᱸᱫᱮ ᱠᱟᱛᱮ ᱥᱟᱭᱠᱮᱞ ᱪᱟᱞᱟᱣ ᱫᱟᱹᱧ, ᱢᱟᱱᱮ ᱤᱧ ᱞᱟᱹᱜᱤᱫ ᱫᱚ ᱵᱤᱨᱟᱴ ᱵᱮᱯᱟᱨ ᱟᱨᱠᱤ᱾ ᱛᱚ ᱪᱚᱞᱚ ᱮᱠᱟᱞᱛᱮ ᱫᱟᱠᱟ ᱡᱚᱢ ᱦᱩᱭ ᱞᱮᱱ ᱜᱮ᱾ ᱛᱚ ᱜᱟᱛᱮ ᱠᱚ, ᱠᱮᱱᱴᱤᱱ ᱦᱮᱡ ᱦᱩᱭ ᱠᱟᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱡᱚᱛᱚ ᱟᱯᱟᱱ ᱟᱹᱯᱤᱱ ᱠᱟᱹᱢᱤ ᱨᱮᱜᱮ ᱵᱮᱥᱛᱚ ᱢᱮᱱᱟᱜ ᱞᱮᱭᱟ᱾ ᱟᱨ ᱤᱧᱟᱹᱜ ᱢᱮᱫᱦᱟ ᱫᱚ ᱛᱤᱱᱟᱹᱜ ᱜᱚᱥᱚ ᱟᱠᱟᱱ ᱛᱤᱧᱟᱹ, ᱛᱤᱱᱟᱹᱜ ᱚᱥᱚᱦᱟᱭ ᱜᱤᱧ ᱧᱮᱞᱚᱜ ᱠᱟᱱᱟ᱾ ᱵᱚᱞᱮ ᱮᱛᱚ ᱨᱮᱸᱜᱮᱡ ᱠᱟᱹᱫᱤᱧ ᱛᱟᱦᱮᱸ, ᱪᱮᱫ ᱤᱧ ᱞᱟᱹᱭᱟ, ᱟᱨ ᱠᱤᱪᱷᱩ ᱠᱷᱚᱱ ᱠᱷᱟᱱ ᱜᱮ ᱦᱚᱭᱛᱳ ᱚᱜᱽᱜᱮᱭᱟᱱ ᱠᱚᱜ ᱠᱤᱭᱟᱹᱧ᱾ ᱟᱨ ᱱᱚᱰᱮ ᱤᱧ ᱫᱚ ᱫᱟᱠᱟ ᱠᱚ ᱵᱟᱠᱚ ᱟᱹᱜᱩ ᱦᱚᱫ ᱟᱹᱧ ᱠᱟᱱᱟ ᱠᱚ, ᱡᱚᱛᱚ ᱟᱯᱟᱱ ᱟᱹᱯᱤᱱ ᱠᱚ ᱮᱢ ᱦᱚᱫ ᱟᱠᱚ ᱠᱟᱱᱟ᱾ ᱟᱨ ᱟᱞᱮ ᱜᱮ ᱡᱚᱛᱚ ᱠᱷᱚᱱ ᱞᱟᱦᱟ ᱛᱮᱞᱮ ᱵᱚᱞᱚ ᱟᱠᱟᱱ ᱛᱟᱦᱮᱸᱫ ᱞᱮ᱾ ᱟᱨ ᱱᱩᱠᱩ ᱫᱚ ᱡᱚᱛᱚ ᱮᱢ ᱮ ᱨᱮᱱ ᱫᱟᱫᱟ ᱛᱟᱠᱚ ᱠᱟᱱᱟ ᱠᱚ᱾ ᱟᱨ ᱡᱟᱦᱟᱸ ᱟᱨᱟᱜ ᱥᱳᱭᱮᱴᱟᱨ ᱦᱚᱨᱚᱜ ᱠᱟᱫᱟᱭ, ᱩᱱᱤ ᱫᱚ ᱤᱧ ᱠᱟᱠᱩ ᱵᱟᱵᱟ ᱠᱟᱱᱟᱭ᱾ ᱟᱨ ᱱᱚᱱᱛᱮ ᱨᱚᱢᱚᱱᱤ ᱫᱤ ᱛᱟᱠᱚ ᱫᱚ ᱡᱚᱛᱚ ᱦᱟᱹᱠᱩ ᱩᱛᱩ ᱠᱚ ᱡᱚᱢ ᱠᱮᱫᱟ᱾ ᱤᱧ ᱫᱚ ᱵᱷᱮᱡᱽ ᱜᱤᱧ ᱡᱚᱢ ᱠᱮᱫᱟ, ᱠᱟᱨᱚᱱ ᱠᱤ ᱡᱮᱦᱮᱛᱩ ᱨᱮᱸᱜᱮᱡ ᱠᱟᱹᱫᱤᱧ ᱛᱟᱦᱮᱸ ᱫᱚ, ᱟᱨ ᱦᱟᱹᱠᱩ ᱠᱚ ᱡᱩᱫᱤᱧ ᱦᱟᱛᱟᱣ ᱠᱮᱠᱚᱣᱟ, ᱢᱟᱱᱮ ᱥᱤᱲᱤᱡ ᱡᱤᱱᱤᱥ ᱡᱩᱫᱤᱧ ᱡᱚᱢ ᱠᱮᱭᱟ, ᱵᱚᱢᱤ ᱠᱤᱭᱟᱹᱧ᱾ ᱛᱚ ᱚᱱᱟ ᱦᱚᱛᱮᱡ ᱛᱮ ᱵᱟᱹᱧ ᱡᱚᱢ ᱞᱮᱫᱟ᱾ ᱟᱨ ᱱᱚᱜᱼᱚᱭ ᱡᱚᱦᱟᱨ ᱪᱟᱯᱚ ᱠᱟᱛᱮᱧ ᱫᱩᱲᱩᱵ ᱟᱠᱟᱱᱟᱹᱧ, ᱛᱤᱱᱟᱹᱜ ᱫᱟᱭᱟ ᱜᱮ ᱵᱟᱝ᱾ ᱛᱚ ᱪᱚᱞᱚ, ᱤᱧ ᱫᱚ ᱵᱟᱠᱚ ᱟᱹᱜᱩ ᱦᱚᱫ ᱟᱹᱧ ᱠᱟᱱᱟ, ᱡᱚᱢ ᱞᱮᱜᱮ ᱞᱮ, ᱛᱟᱨᱯᱚᱨᱮ ᱦᱟᱸᱜ ᱧᱟᱯᱟᱢ ᱦᱩᱭᱩᱜᱼᱟ᱾ ᱛᱚ ᱜᱟᱛᱮ ᱠᱚ, ᱡᱚᱢ ᱦᱩᱭᱱᱟ ᱟᱨ ᱮᱠᱫᱚᱢ ᱯᱩᱨᱟᱹ ᱡᱤᱣᱤ ᱢᱟᱱᱮ ᱯᱷᱮᱨᱚᱛ ᱧᱟᱢᱮᱱ ᱞᱮᱠᱟ ᱟᱹᱭᱠᱟᱹᱣ ᱮᱱᱟ᱾ ᱚᱱᱟᱛᱮ ᱢᱚᱪᱟ ᱢᱟᱱᱮ ᱠᱷᱚᱱ ᱞᱟᱸᱫᱟ ᱯᱷᱚᱴᱮᱞᱚᱜ ᱠᱟᱱᱟ, ᱠᱤᱱᱛᱩ ᱡᱟᱸᱜᱟ ᱫᱚ ᱵᱟᱝ ᱞᱟᱦᱟᱜ ᱠᱟᱱᱟ, ᱮᱛᱚᱴᱟ ᱞᱟᱸᱜᱟ ᱟᱹᱭᱠᱟᱹᱜ ᱠᱟᱱᱟ ᱟᱨᱠᱤ᱾ ᱩᱱ ᱜᱷᱟᱹᱲᱤᱡ ᱨᱮᱸᱜᱮᱡ ᱛᱮ ᱛᱟᱦᱮᱸ ᱠᱟᱱ ᱦᱚᱛᱮᱡ ᱛᱮᱜᱮ ᱞᱟᱸᱜᱟ ᱟᱹᱭᱠᱟᱹᱜ ᱠᱟᱱ ᱛᱟᱦᱮᱸ ᱫᱚ᱾ ᱟᱨ ᱱᱚᱜᱼᱚᱭ ᱧᱮᱞ ᱫᱟᱲᱮᱭᱟᱞᱤᱧ ᱠᱟᱱ ᱜᱮᱭᱟ ᱯᱮ, ᱡᱚᱨ ᱠᱩᱲᱤ ᱡᱷᱤᱸᱜᱟᱹ ᱵᱟᱦᱟ ᱛᱤᱱᱟᱹᱜ ᱪᱮᱦᱨᱟ ᱞᱤᱧ ᱛᱟᱲᱟᱢ ᱤᱫᱤᱭᱮᱫᱟ᱾ ᱟᱨ ᱨᱩᱢᱤᱛᱟ ᱫᱚ ᱵᱮᱞᱩᱱ ᱫᱚᱢᱮ ᱠᱩᱥᱤᱭᱟᱜᱼᱟᱭ, ᱚᱱᱟ ᱦᱚᱛᱮᱡ ᱛᱮ ᱵᱮᱞᱩᱱᱮ ᱠᱩᱢᱵᱽᱲᱩ ᱟᱹᱜᱩ ᱠᱟᱫᱟ᱾ ᱢᱤᱫ ᱫᱤᱱ ᱦᱟᱸᱜ ᱵᱮᱞᱩᱱᱤᱧ ᱜᱤᱯᱷᱴ ᱟᱹᱧ ᱦᱟᱸᱜ, ᱢᱤᱫ ᱯᱮᱠᱮᱴ ᱵᱮᱞᱩᱱ᱾ ᱛᱚ ᱚᱱᱟ ᱦᱟᱸᱜ ᱤᱧ ᱥᱮᱭᱟᱨᱟᱹᱧ ᱟᱯᱮ ᱥᱟᱞᱟᱜ, ᱡᱮᱫᱤᱱ ᱦᱟᱸᱜ ᱵᱮᱞᱩᱱᱤᱧ ᱜᱤᱯᱷᱴ ᱟᱭᱟ᱾ ᱛᱚ ᱡᱟᱠ ᱜᱮ, ᱪᱚᱞᱚ ᱛᱮᱦᱮᱧᱟᱜ ᱵᱷᱞᱚᱜ ᱵᱷᱤᱰᱤᱭᱳ ᱫᱚ ᱱᱚᱰᱮ ᱜᱮ᱾ ᱡᱚᱛᱚ ᱦᱚᱲ ᱢᱚᱡᱽ ᱛᱮ ᱛᱟᱦᱮᱱ ᱯᱮ᱾ ᱴᱟᱴᱟ᱾